ᱱᱤᱭᱟᱹ ᱥᱟᱶᱛᱟ ᱨᱮᱭᱟᱜ ᱨᱟᱭᱨᱤᱛ ᱵᱚᱱ ᱪᱮᱫᱟᱜ ᱠᱤᱪᱷᱩ ᱠᱤᱪᱷᱩ ᱵᱚᱱ ᱵᱚᱫᱚᱞ ᱤᱫᱤᱭᱟ? ᱟᱵᱚ ᱛᱮᱵᱚ, ᱟᱵᱚ ᱵᱚᱱ ᱫᱤᱥᱚᱢ ᱵᱚᱱ ᱦᱟᱛᱟᱣ ᱞᱟᱹᱜᱤᱫ ᱵᱚᱱ ᱪᱮᱥᱴᱟ ᱠᱮᱜᱼᱟ, ᱮᱸᱰᱮ ᱨᱮᱦᱚᱸ ᱵᱟᱯᱮ ᱩᱭᱦᱟᱹᱨᱚᱜ ᱠᱟᱱᱟ᱾ ᱩᱭᱦᱟᱹᱨ ᱛᱟᱵᱚᱱ ᱯᱮ ᱡᱚᱛᱚ ᱵᱚᱭᱦᱟ ᱠᱚ᱾ ᱱᱤᱭᱟᱹ ᱥᱟᱶᱛᱟ ᱨᱮᱭᱟᱜ ᱨᱟᱭᱨᱤᱛ ᱵᱚᱱ ᱪᱮᱫᱟᱜ ᱠᱤᱪᱷᱩ ᱠᱤᱪᱷᱩ ᱵᱚᱱ ᱵᱚᱫᱚᱞ ᱤᱫᱤᱭᱟ? ᱟᱵᱚ ᱛᱮᱵᱚ, ᱟᱵᱚ ᱵᱚᱱ ᱫᱤᱥᱚᱢ ᱵᱚᱱ ᱦᱟᱛᱟᱣ ᱞᱟᱹᱜᱤᱫ ᱵᱚᱱ ᱪᱮᱥᱴᱟ ᱠᱮᱜᱼᱟ, ᱮᱸᱰᱮ ᱨᱮᱦᱚᱸ ᱵᱟᱯᱮ ᱩᱭᱦᱟᱹᱨᱚᱜ ᱠᱟᱱᱟ᱾ ᱩᱭᱦᱟᱹᱨ ᱛᱟᱵᱚᱱ ᱯᱮ ᱡᱚᱛᱚ ᱵᱚᱭᱦᱟ ᱠᱚ, ᱵᱟᱝᱠᱷᱟᱱ ᱱᱚᱣᱟ ᱛᱟᱭᱱᱚᱢ ᱟᱥᱮᱠᱟ ᱛᱤᱱ ᱩᱭᱦᱟᱹᱨᱚᱜ ᱠᱟᱱ ᱢᱟᱱᱮ ᱫᱚ ᱩᱭᱦᱟᱹᱨ ᱢᱟᱵᱚᱱ, ᱟᱵᱚ ᱫᱚ ᱢᱤᱫᱴᱮᱱ ᱜᱮᱭᱟ᱾ ᱛᱮᱦᱮᱧᱟᱜ ᱢᱤᱫᱴᱮᱱ ᱛᱤᱨ ᱞᱟᱛᱟᱨ ᱨᱮᱱ ᱦᱚᱲ ᱠᱟᱱᱟ ᱵᱚᱱ, ᱟᱨ ᱢᱤᱫᱴᱮᱱ ᱫᱷᱚᱨᱚᱢ ᱨᱮᱱ ᱦᱚᱲ ᱠᱟᱱᱟ ᱵᱚᱱ, ᱟᱨ ᱢᱤᱫᱴᱮᱱ ᱟᱹᱨᱤᱪᱟᱹᱞᱤ ᱨᱮᱱ ᱦᱚᱲ ᱠᱟᱱᱟ ᱵᱚᱱ, ᱟᱨ ᱢᱤᱫᱴᱮᱱ ᱨᱟᱭᱨᱤᱛ ᱛᱮᱵᱚᱱ ᱛᱚᱞ ᱟᱠᱟᱱᱟ᱾ ᱡᱮᱢᱚᱱ ᱚᱱᱟ ᱨᱟᱭᱨᱤᱛ ᱡᱮᱢᱚᱱ ᱵᱟᱧᱪᱟᱣ ᱟᱵᱚᱱ ᱪᱮᱫ ᱞᱮᱠᱟᱛᱮ, ᱡᱚᱛᱚ ᱦᱚᱲ ᱠᱚ ᱟᱯᱮ ᱠᱚᱴᱷᱮᱱ ᱞᱮ ᱱᱮᱦᱚᱨᱚᱜ ᱠᱟᱱᱟ ᱛᱮᱦᱮᱧ ᱱᱚᱣᱟ ᱜᱷᱟᱴ ᱨᱮ ᱡᱮᱢᱚᱱ ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱚᱠᱟ ᱦᱤᱞᱳᱜ ᱦᱚᱦᱚᱭᱟ, ᱦᱮᱸ, ᱵᱟᱭ ᱫᱚ ᱩᱱᱠᱤᱱ ᱠᱤᱱ ᱢᱮᱱᱮᱫ ᱠᱟᱱᱟ, ᱟᱵᱮᱱ ᱫᱚ ᱛᱩ ᱨᱩᱣᱟᱹᱲ ᱵᱤᱱ᱾ ᱟᱨ ᱱᱚᱣᱟ ᱫᱚ ᱥᱮᱫᱟᱭ ᱢᱟᱨᱮ ᱦᱟᱯᱲᱟᱢ ᱠᱚ ᱦᱚᱨ ᱟᱠᱟᱫ ᱠᱚ, ᱰᱟᱦᱟᱨ ᱟᱠᱟᱫ ᱠᱚ, ᱯᱚᱸᱫ ᱟᱠᱟᱫ ᱠᱚ, ᱯᱟᱲᱟ ᱟᱠᱟᱫ ᱠᱚ, ᱚᱱᱟ ᱦᱚᱨ ᱰᱟᱦᱟᱨ ᱛᱮᱜᱮ ᱦᱤᱡᱩᱜᱼᱟ᱾ ᱟᱫᱚ ᱱᱚᱣᱟ ᱫᱚ ᱞᱟᱹᱭ ᱟᱠᱚ ᱵᱤᱱ ᱫᱩ, ᱱᱚᱣᱟ ᱫᱚ ᱡᱟᱱᱟᱢ ᱢᱮᱱᱟᱜᱼᱟ ᱢᱤᱫ ᱫᱤᱱ ᱟᱨ ᱜᱩᱡᱩᱜ ᱢᱮᱱᱟᱜᱼᱟ ᱢᱤᱫ ᱫᱤᱱ᱾ ᱱᱚᱣᱟ ᱫᱚ ᱚᱠᱟ ᱦᱚᱸ ᱢᱤᱫ ᱨᱮ ᱵᱟᱭ ᱛᱟᱦᱮᱱᱟ᱾ ᱱᱟᱣᱟ ᱠᱟᱛᱮ ᱡᱤᱫᱟᱭ ᱦᱤᱡᱩᱜ, ᱵᱷᱟᱜᱟᱣ ᱠᱟᱛᱮ ᱡᱤᱫᱟᱭ ᱪᱟᱞᱟᱜ, ᱡᱤᱫᱚ ᱱᱚᱝᱠᱟ ᱛᱟᱨᱟ᱾ ᱟᱹᱵᱤᱱ ᱱᱤᱦᱟᱹᱛᱤ ᱚᱱᱟ ᱵᱤᱱ ᱵᱮᱵᱚᱥᱛᱷᱟᱭᱟ ᱫᱟᱜ ᱵᱟᱠᱷᱨᱟ᱾ ᱡᱟᱹᱵᱽᱨᱤ ᱠᱚᱲᱟ ᱠᱚ ᱟᱹᱰᱤ ᱟᱹᱰᱤ ᱱᱮᱦᱚᱨ ᱯᱮᱭᱟ, ᱟᱯᱮᱭᱟᱜ ᱵᱮᱵᱚᱦᱟᱨ ᱵᱟᱹᱲᱤᱡ ᱴᱷᱮᱱ ᱥᱮᱴᱮᱨᱚᱜ ᱯᱮ᱾ ᱦᱮᱞᱳ᱾ ᱡᱟᱦᱟᱸ ᱛᱤᱱᱟᱹᱜ ᱜᱮ ᱵᱷᱚᱞᱮᱱᱴᱤᱭᱟᱨ ᱠᱚ ᱢᱮᱱᱟᱜ ᱯᱮᱭᱟ, ᱠᱚᱞᱮᱡᱽ ᱥᱮᱫ ᱨᱮᱯᱮ ᱪᱟᱞᱟᱣ ᱟᱠᱟᱱᱟ, ᱠᱚᱞᱮᱡᱽ ᱥᱮᱫ ᱪᱟᱵᱟᱜ ᱯᱮ ᱟᱨ ᱞᱚᱜᱚᱱ ᱦᱤᱡᱩᱜ ᱛᱟᱵᱚᱱ ᱯᱮ᱾ ᱟᱨ ᱡᱟᱦᱟᱸ ᱛᱤᱱᱟᱹᱜ ᱦᱟᱱᱛᱮ ᱱᱟᱛᱮ ᱯᱮ ᱡᱟᱨᱯᱟ ᱛᱚᱨᱵᱟ ᱠᱟᱱᱟ, ᱡᱟᱦᱟᱸᱭ ᱵᱷᱚᱞᱮᱱᱴᱤᱭᱟᱨ ᱦᱤᱥᱟᱹᱵ ᱯᱮ ᱦᱮᱡ ᱟᱠᱟᱱᱟ ᱟᱨ ᱯᱮ ᱠᱟᱹᱢᱤ ᱠᱟᱱᱟ, ᱥᱟᱹᱨᱤ ᱜᱮ ᱱᱚᱣᱟ ᱫᱷᱟᱹᱨᱛᱤ ᱨᱮ ᱱᱚᱝᱠᱟ ᱜᱮ ᱵᱟᱹᱭ ᱵᱟᱹᱭ ᱛᱮ ᱫᱤᱥᱚᱢ ᱟᱹᱪᱩᱨᱚᱜ ᱠᱟᱱᱟ᱾